ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ ᱠᱩᱱᱟᱹᱢᱤ ᱚᱛᱮ ᱢᱟᱦᱟ ᱟᱨ ᱵᱟᱝ 10 ᱡᱩᱱ ᱥᱳᱢᱵᱟᱨ᱾ ᱟᱥᱟᱭᱟᱞᱤᱧ ᱥᱟᱱᱟᱢ ᱠᱷᱮᱨᱣᱟᱲ ᱟᱹᱛᱩ ᱫᱤᱥᱚᱢ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱩᱪᱟᱹᱫ ᱫᱤᱱ ᱠᱟᱱᱟ, ᱱᱮᱥ ᱵᱤᱱᱤᱰ ᱨᱮᱭᱟᱜ ᱢᱩᱪᱟᱹᱫ ᱫᱤᱱ ᱠᱟᱱᱟ᱾ ᱱᱚᱣᱟ ᱫᱚ ᱱᱟᱜ ᱟᱥᱮᱠᱟ ᱯᱟᱦᱴᱟ ᱠᱷᱚᱱᱟᱜ ᱦᱩᱭᱩᱜ ᱠᱟᱱᱟ᱾ ᱴᱷᱤᱠ ᱜᱮᱭᱟ, ᱚᱱᱟ ᱢᱩᱪᱟᱹᱫ ᱫᱤᱱ ᱨᱮ ᱵᱤᱫᱩ ᱪᱟᱸᱫᱟᱱ ᱡᱮᱜᱮᱛ ᱵᱤᱨᱫᱟᱹᱜᱟᱲ ᱟᱨ ᱠᱷᱚᱸᱫᱽᱨᱚᱱ ᱛᱟᱞᱢᱟ ᱯᱟᱦᱴᱟ ᱠᱷᱚᱱᱟᱜ ᱟᱭᱢᱟ ᱟᱥᱲᱟ ᱨᱮ ᱵᱤᱱᱤᱰ ᱦᱩᱭ ᱠᱟᱱᱟ᱾ ᱚᱱᱟ ᱧᱩᱛᱩᱢ ᱠᱚ ᱢᱤᱫᱴᱟᱝ ᱢᱤᱫᱴᱟᱝ ᱵᱚ ᱵᱟᱲᱟᱭᱟ᱾ ᱚᱱᱟ ᱧᱩᱛᱩᱢ ᱠᱚᱫᱚ ᱦᱩᱭᱩᱜ ᱠᱟᱱᱟ ᱱᱚᱣᱟ ᱠᱚ: ᱯᱚᱨᱟᱭᱱᱤ ᱚᱞ ᱤᱛᱩᱱ ᱟᱥᱲᱟ ᱠᱩᱸᱣᱟᱨᱯᱟᱲ, ᱵᱤᱫᱩ ᱪᱟᱸᱫᱟᱱ ᱚᱞ ᱤᱛᱩᱱ ᱟᱥᱲᱟ ᱰᱚᱵᱠᱚ, ᱢᱚᱬᱮ ᱢᱟᱹᱡᱷᱤ ᱚᱞ ᱤᱛᱩᱱ ᱟᱥᱲᱟ ᱠᱷᱚᱞᱟᱲᱤ, ᱥᱟᱜᱮᱱ ᱥᱟᱨᱱᱟ ᱚᱞ ᱤᱛᱩᱱ ᱟᱥᱲᱟ ᱡᱟᱢᱰᱤᱦᱤ, ᱢᱟᱨᱥᱟᱞ ᱰᱟᱦᱟᱨ ᱚᱞ ᱤᱛᱩᱱ ᱟᱥᱲᱟ ᱠᱤᱨᱛᱟᱹᱵᱚᱱᱤ, ᱢᱟᱨᱟᱝ ᱵᱩᱨᱩ ᱚᱞ ᱤᱛᱩᱱ ᱟᱥᱲᱟ ᱠᱩᱴᱩᱨᱤᱭᱟᱹ ᱫᱷᱚᱱᱪᱤᱛᱨᱤ, ᱥᱩᱨᱟᱹᱭ ᱦᱮᱢᱵᱨᱚᱢ ᱚᱞ ᱤᱛᱩᱱ ᱟᱥᱲᱟ ᱨᱩᱜᱽᱲᱤ, ᱵᱤᱫᱩ ᱪᱟᱸᱫᱟᱱ ᱚᱞ ᱤᱛᱩᱱ ᱟᱥᱲᱟ ᱨᱮᱠᱚᱲᱪᱩᱣᱟᱹ, ᱜᱩᱨᱩ ᱜᱚᱢᱠᱮ ᱚᱞ ᱤᱛᱩᱱ ᱟᱥᱲᱟ ᱵᱩᱛᱤᱥᱟᱹᱦᱤ, ᱵᱟᱵᱟ ᱛᱤᱞᱠᱟᱹ ᱢᱟᱹᱡᱷᱤ ᱚᱞ ᱤᱛᱩᱱ ᱟᱥᱲᱟ ᱥᱤᱸᱫᱩᱨ ᱠᱩᱞᱦᱤ, ᱯᱚᱸᱰᱤᱛ ᱨᱚᱜᱷᱩᱱᱟᱛᱷ ᱢᱩᱨᱢᱩ ᱚᱞ ᱤᱛᱩᱱ ᱟᱥᱲᱟ ᱵᱷᱤᱞᱮᱡᱽ ᱡᱚᱜᱚᱱᱱᱟᱛᱷᱤ, ᱪᱟᱢᱯᱟᱱᱟᱜᱟᱨ ᱚᱞ ᱤᱛᱩᱱ ᱟᱥᱲᱟ ᱥᱳᱱᱟᱜᱩᱲᱤ, ᱯᱚᱸᱰᱤᱛ ᱚᱞ ᱤᱛᱩᱱ ᱟᱥᱲᱟ ᱯᱟᱛᱨᱚᱯᱚᱲᱟ, ᱨᱩᱠᱩᱢᱩᱱᱤ ᱚᱞ ᱤᱛᱩᱱ ᱟᱥᱲᱟ ᱤᱰᱤᱜᱟ ᱪᱟᱸᱫᱤᱯᱩᱨ, ᱟᱨᱦᱚᱸ ᱟᱹᱰᱤᱜᱟᱱ ᱤᱛᱩᱱ ᱟᱥᱲᱟ ᱠᱷᱚᱱ ᱟᱭᱢᱟ ᱟᱪᱮᱫᱤᱭᱟᱹ ᱠᱚ ᱵᱤᱱᱤᱰ ᱠᱚ ᱮᱢ ᱥᱟᱹᱛ ᱟᱠᱟᱫᱼᱟ᱾ ᱯᱩᱭᱞᱩ ᱠᱟᱛᱮ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱳᱦᱚᱱ ᱢᱩᱨᱢᱩ᱾ ᱟᱹᱵᱤᱱ ᱥᱟᱜᱮᱱ ᱥᱟᱨᱱᱟ ᱚᱞ ᱤᱛᱩᱱ ᱟᱥᱲᱟ ᱨᱤᱱ ᱪᱮᱫ ᱠᱚ ᱠᱟᱹᱢᱤ ᱦᱚᱨᱟ ᱟᱹᱵᱤᱱ ᱵᱤᱱ ᱦᱟᱛᱟᱣ ᱟᱠᱟᱫᱼᱟ? ᱟᱹᱞᱤᱧ ᱫᱚ ᱪᱟᱞᱟᱣᱮᱱ ᱥᱮᱨᱢᱟ 2023 ᱨᱮ ᱱᱚᱣᱟ ᱚᱞ ᱤᱛᱩᱱ ᱟᱥᱲᱟ ᱨᱮᱜᱮ ᱞᱤᱧ ᱥᱚᱱᱮᱨ ᱞᱤᱧ ᱥᱟᱹᱛ ᱟᱠᱟᱫᱼᱟ᱾ ᱟᱫᱚ ᱱᱮᱥᱚᱜ ᱫᱚ ᱱᱚᱣᱟ ᱟᱥᱲᱟ ᱨᱮ ᱟᱹᱞᱤᱧ ᱢᱟᱨᱟᱝ ᱢᱟᱪᱮᱫ ᱥᱚᱯᱚᱦᱚᱫ ᱞᱤᱧ ᱮᱢᱟᱭᱮᱫᱟ᱾ ᱟᱨ ᱵᱤᱱᱤᱰ ᱠᱚ ᱪᱮᱫ ᱞᱮᱠᱟ, ᱴᱷᱤᱠ ᱱᱟᱯᱟᱭ ᱜᱮ ᱪᱟᱹᱞᱩ ᱟᱠᱟᱱᱟ? ᱵᱤᱱᱤᱰ ᱫᱚ ᱴᱷᱤᱠ ᱜᱮ ᱪᱟᱹᱞᱩ ᱟᱠᱟᱱᱟ, ᱱᱟᱯᱟᱭ ᱜᱮ᱾ ᱱᱚᱜᱼᱚᱭ ᱱᱟ ᱟᱵᱚᱣᱟᱜ ᱢᱟᱦᱟᱛᱮ ᱥᱟᱱᱛᱟᱲᱤ ᱠᱮᱞᱮᱱᱰᱟᱨ ᱥᱟᱱᱟᱢ ᱟᱪᱮᱫᱤᱭᱟᱹ ᱠᱚ, ᱥᱟᱱᱟᱢ ᱢᱟᱪᱮᱫ ᱠᱚ ᱫᱚᱦᱚ ᱠᱟᱜ ᱛᱟᱵᱚᱱ ᱯᱮ᱾ ᱟᱨ ᱱᱚᱣᱟ ᱞᱮᱠᱟᱛᱮ ᱟᱵᱚ ᱯᱟᱨᱟᱵᱽ ᱯᱩᱱᱟᱹᱭ ᱵᱚᱸᱜᱟ ᱵᱩᱨᱩ ᱵᱚ ᱢᱟᱱᱟᱣ ᱵᱟᱛᱟᱣᱟ᱾ ᱟᱨ ᱱᱚᱜᱼᱚ ᱥᱟᱱᱛᱟᱲᱤ ᱜᱷᱚᱱᱴᱟ ᱱᱚᱜᱼᱚ ᱱᱚᱝᱠᱟᱱᱟᱜ ᱡᱚᱛᱚ ᱦᱚᱲ ᱜᱮ ᱱᱚᱣᱟ ᱫᱚ ᱛᱟᱦᱮᱱ ᱢᱟ ᱡᱚᱛᱚ ᱦᱚᱲ ᱴᱷᱮᱱ᱾ ᱟᱱᱴᱤ ᱠᱞᱚᱠ ᱣᱟᱭᱤᱡᱽ ᱚᱱᱟ ᱫᱚ ᱟᱹᱪᱩᱨᱚᱜᱼᱟ᱾ ᱱᱮᱥᱟᱜ ᱵᱤᱱᱤᱰ ᱟᱹᱰᱤ ᱱᱟᱭ ᱱᱟᱯᱟᱭ ᱛᱮ ᱪᱟᱵᱟᱭᱮᱱᱟ᱾ ᱟᱨ ᱥᱟᱱᱟᱢ ᱠᱚ ᱟᱨᱫᱟᱥ ᱛᱟᱦᱮᱱ ᱠᱟᱱᱟ, ᱥᱟᱱᱟᱢ ᱟᱥᱮᱫᱤᱭᱟᱹ ᱠᱚ ᱟᱨᱫᱟᱥ ᱛᱟᱦᱮᱱ ᱠᱟᱱᱟ, ᱥᱟᱱᱟᱢ ᱠᱚ ᱚᱞ ᱪᱤᱠᱤ ᱛᱮᱵᱚ ᱚᱞᱚᱜ ᱢᱟ᱾ ᱚᱞ ᱪᱤᱠᱤ ᱢᱤᱥᱚᱱ ᱡᱟᱦᱟᱸ ᱛᱟᱦᱮᱱ ᱠᱟᱱᱟ 2025, 2025, ᱱᱚᱣᱟ ᱵᱚ ᱯᱷᱩᱞᱯᱷᱤᱞ ᱢᱟ᱾ ᱟᱨ ᱡᱟᱹᱥᱛᱤ ᱠᱟᱭᱛᱮ ᱱᱚᱣᱟ ᱫᱟᱭᱤᱛᱛᱚ ᱫᱚ ᱜᱟᱨᱰᱤᱭᱟᱱ ᱵᱚ ᱦᱟᱛᱟᱣ ᱢᱟ᱾ ᱟᱨ ᱱᱤᱡᱮ ᱵᱚ ᱦᱟᱛᱟᱣ ᱞᱮᱱᱟ, ᱜᱤᱫᱽᱨᱟᱹ ᱠᱚᱫᱚ ᱱᱟᱦᱟᱜ ᱠᱚ ᱜᱮᱭᱟᱱ ᱥᱮᱭᱟᱱᱚᱜᱼᱟ, ᱩᱱᱠᱩ ᱟᱠᱚᱣᱟᱜ ᱦᱚᱨ ᱰᱟᱦᱟᱨ ᱵᱚ ᱩᱫᱩᱜ ᱟᱠᱚᱣᱟ᱾ ᱟᱨ ᱡᱮᱱᱟᱨᱮᱞ ᱛᱮ ᱪᱮᱫ ᱞᱮᱠᱟ ᱵᱚ ᱚᱞ ᱦᱚᱪᱚᱭᱮᱫ ᱠᱚᱣᱟ, ᱱᱚᱣᱟ ᱛᱮ ᱵᱚ ᱚᱞ ᱦᱚᱪᱚ ᱠᱚᱣᱟ᱾ ᱥᱟᱱᱟᱢ ᱛᱮᱜᱮ ᱵᱚ ᱵᱩᱫᱷᱤ ᱵᱚ ᱮᱢᱟ ᱠᱚᱣᱟ, ᱜᱮᱭᱟᱱ ᱵᱚ ᱮᱢᱟ ᱠᱚᱣᱟ᱾ ᱥᱟᱶᱛᱟ, ᱞᱟᱠᱪᱟᱨ, ᱥᱮᱪᱮᱫ, ᱱᱚᱣᱟ ᱠᱚ ᱡᱷᱚᱛᱚ ᱦᱚᱲ ᱵᱚ ᱥᱮᱬᱟ ᱟᱠᱚᱣᱟ ᱟᱨ ᱵᱚ ᱥᱮᱬᱟᱭᱟ᱾ ᱟᱵᱚᱣᱟᱜ ᱡᱟᱦᱟᱸ ᱞᱟᱠᱪᱟᱨ ᱢᱮᱱᱟᱜᱼᱟ, ᱚᱱᱟ ᱠᱚ ᱟᱵᱚ ᱥᱩᱫᱮ ᱫᱤᱱ ᱞᱟᱹᱜᱤᱫ ᱵᱚ ᱥᱟᱵ ᱫᱚᱦᱚ ᱠᱟᱜᱼᱟ ᱟᱨ ᱵᱚ ᱥᱟᱵ ᱦᱚᱪᱚ ᱠᱚᱣᱟ ᱟᱨ ᱵᱚ ᱵᱟᱲᱟᱭ ᱦᱚᱪᱚ ᱠᱚᱣᱟ᱾ ᱟᱨ ᱴᱷᱤᱠ ᱜᱮᱭᱟ, ᱱᱮᱥᱟᱜ ᱵᱤᱱᱤᱰ ᱱᱚᱜᱼᱚ ᱱᱚᱝᱠᱟ ᱦᱩᱭᱱᱟ᱾ ᱟᱨ ᱠᱟᱞᱚᱢ ᱦᱚᱸ ᱱᱟᱜ ᱱᱚᱝᱠᱟ ᱜᱮ ᱦᱩᱭᱩᱜᱼᱟ, ᱟᱹᱰᱤ ᱵᱮᱥ ᱱᱟᱭ ᱱᱟᱯᱟᱭ᱾ ᱱᱚᱣᱟ ᱫᱚ ᱱᱟᱜ ᱟᱥᱮᱠᱟ ᱯᱟᱦᱴᱟ ᱠᱷᱚᱱᱟᱜ ᱦᱩᱭᱱᱟ᱾ ᱟᱨ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱜᱟᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾